ᱩᱱᱠᱩ ᱛᱚᱨᱟ ᱛᱟᱵᱚᱱ ᱧᱮᱞ ᱠᱚᱯᱮ ᱪᱮᱫ ᱞᱮᱠᱟ ᱵᱷᱤᱲ ᱢᱮᱱᱟᱜ ᱠᱚᱣᱟ᱾ ᱢᱟᱱᱮ ᱱᱚᱣᱟ ᱤᱝᱨᱮᱡᱽ ᱠᱚᱣᱟᱜ ᱱᱟᱣᱟ ᱥᱮᱨᱢᱟ ᱨᱮ, ᱟᱵᱚᱣᱟᱜ ᱱᱟᱣᱟ ᱥᱮᱨᱢᱟ ᱢᱟ ᱟᱹᱣᱨᱤ ᱥᱮᱴᱮᱨᱚᱜᱼᱟ, ᱤᱝᱨᱮᱡᱽ ᱠᱚᱣᱟᱜ ᱱᱟᱣᱟ ᱥᱮᱨᱢᱟ ᱨᱮ ᱪᱮᱫ ᱞᱮᱠᱟ ᱵᱷᱤᱲ᱾ ᱱᱚᱣᱟ ᱫᱚ ᱜᱟᱰᱟ ᱱᱚᱣᱟ ᱯᱟᱥᱴᱟ ᱠᱷᱚᱱᱟᱜ ᱤᱭᱟᱹ ᱠᱟᱱᱟ, ᱱᱚᱜᱼᱚᱭ ᱛᱚᱨᱟ ᱜᱟᱰᱟ ᱥᱚᱠᱚᱲ ᱵᱚᱠᱚᱲ ᱫᱟᱜ ᱫᱚ ᱞᱤᱸᱡᱤᱱ ᱠᱟᱱᱟ᱾ ᱱᱚᱜᱼᱚᱭ ᱛᱚᱨᱟ ᱦᱟᱹᱱᱠᱩ ᱠᱚᱣᱟᱱ ᱜᱟᱹᱰᱤ, ᱱᱚᱜᱼᱚᱭ ᱱᱩᱠᱩ ᱱᱚᱰᱮ ᱡᱚᱛᱚ ᱜᱮ ᱦᱟᱹᱱᱠᱩ ᱠᱚ ᱯᱟᱨᱚᱢᱚᱜ ᱠᱟᱱᱟ ᱠᱚ, ᱜᱤᱫᱽᱨᱟᱹ ᱠᱚ ᱟᱹᱰᱤ ᱠᱚᱥᱴᱚ ᱛᱮ ᱦᱟᱱᱛᱮ ᱯᱟᱨᱚᱢ ᱦᱩᱭᱩᱜ ᱠᱟᱱᱟ᱾ ᱞᱟᱥᱴ ᱨᱮ ᱚᱠᱟ ᱨᱮᱞᱮ ᱦᱟᱱᱮ ᱦᱟᱱᱟ ᱯᱟᱥᱴᱟ ᱨᱮᱞᱮ ᱛᱟᱦᱮᱸᱭᱟ᱾ ᱱᱚᱜᱼᱚᱭ ᱛᱮᱧ ᱫᱮᱠᱷᱟᱣ ᱯᱮᱭᱟ, ᱱᱚᱜᱼᱚᱭ ᱱᱚᱰᱮ ᱱᱚᱰᱮ ᱡᱚᱢ ᱞᱟᱹᱜᱤᱫ ᱱᱤᱛᱚᱜ ᱫᱚ᱾ ᱱᱚᱜᱼᱚᱭ ᱛᱟᱨᱟ ᱟᱫᱚ ᱜᱟᱹᱰᱤ ᱛᱮ ᱦᱤᱡᱩᱜ ᱠᱟᱱᱟ, ᱚᱱᱟ ᱦᱟᱹᱨᱩᱵ ᱜᱟᱹᱰᱤ ᱛᱮᱢᱟ ᱵᱟᱝ ᱫᱚ, ᱮᱱᱠᱷᱟᱱ ᱢᱟ ᱦᱚᱭ ᱠᱚ ᱵᱟᱡᱟᱣ ᱜᱟᱹᱰᱤ ᱛᱮᱜᱮ, ᱮᱱᱠᱷᱟᱱ ᱡᱟᱦᱟᱸ ᱯᱩᱨᱟᱹ ᱟᱹᱰᱤ ᱰᱷᱮᱨ ᱫᱚ ᱱᱟᱜ ᱵᱟᱞᱮ ᱛᱮᱭᱟᱨ ᱟᱠᱟᱜᱼᱟ᱾ ᱦᱮᱸ, ᱡᱟᱦᱟᱸ ᱛᱤᱱᱟᱹᱜ ᱞᱮ ᱵᱮᱱᱟᱣ ᱟᱠᱟᱜᱼᱟ, ᱤᱱᱟᱹ ᱜᱮ ᱡᱚᱛᱚ ᱛᱟᱵᱚᱱ, ᱡᱚᱛᱚ ᱦᱚᱲ ᱵᱚᱱ ᱧᱮᱞ ᱥᱟᱶ ᱜᱮᱭᱟ ᱵᱚᱱ ᱟᱨ ᱡᱚᱢ ᱦᱟᱹᱴᱤᱧᱟ ᱵᱚᱱ᱾ ᱧᱮᱞ ᱥᱟᱶ ᱜᱮ ᱫᱚ ᱵᱟᱝᱟ, ᱡᱚᱢ ᱦᱟᱹᱴᱤᱧᱟ ᱵᱚᱱ ᱡᱚᱛᱚ ᱠᱚᱜᱮ᱾ ᱫᱮᱞᱟ, ᱧᱮᱞᱟᱵᱚᱱ ᱛᱮᱦᱮᱧᱟᱜ ᱟᱞᱮᱭᱟᱜ ᱛᱟᱞᱮ ᱪᱮᱫ ᱪᱮᱫ ᱠᱚ᱾ ᱱᱩᱠᱩ ᱫᱚᱠᱚ ᱮᱦᱚᱵ ᱜᱚᱫ ᱠᱮᱭᱟ ᱱᱟᱦᱟᱜ, ᱟᱞᱮ ᱫᱚ ᱟᱹᱣᱨᱤ ᱞᱮ ᱮᱦᱚᱵᱟ, ᱩᱱᱠᱩ ᱛᱚᱨᱟ ᱠᱚ ᱮᱦᱚᱵ ᱜᱚᱫ ᱠᱮᱭᱟ᱾ ᱤᱭᱟᱹ ᱦᱚᱲ ᱠᱟᱱᱟᱞᱮ ᱛᱟᱞᱮ, ᱟᱞᱮ ᱫᱚ ᱦᱟᱱᱮ ᱱᱚᱜᱼᱚᱭ ᱛᱚᱨᱟᱧ ᱢᱮᱛᱟᱢ ᱠᱟᱱ, ᱡᱚᱛᱚ ᱦᱟᱱᱮ ᱯᱟᱛᱲᱟ ᱛᱟᱞᱮ᱾ ᱟᱵᱚ ᱫᱚ ᱱᱚᱣᱟ ᱠᱤᱨᱤᱧ ᱯᱟᱛᱲᱟ ᱠᱚᱫᱚ ᱵᱟᱝ ᱜᱮ, ᱚᱲᱟᱜ ᱨᱮ ᱢᱮᱱᱟᱜ ᱥᱟᱠᱟᱢ, ᱥᱟᱠᱟᱢ ᱦᱮᱡ ᱞᱤᱧ ᱪᱟᱞᱟᱜ ᱠᱟᱱᱟ, ᱦᱟᱱᱛᱮ ᱠᱷᱚᱱᱟᱜ ᱧᱟᱢᱚᱜ ᱠᱟᱱᱟ ᱥᱩᱨ ᱨᱮ ᱥᱟᱠᱟᱢ, ᱡᱟᱦᱟᱸ ᱯᱚᱨᱮ ᱱᱚᱜᱼᱚᱭ ᱛᱟᱨᱟ ᱛᱟᱞᱮ᱾ ᱱᱚᱣᱟ ᱡᱟᱭᱜᱟ ᱦᱚᱸᱞᱮ ᱮᱲᱮ ᱦᱚᱪᱚᱜ ᱠᱟᱱ ᱛᱟᱦᱮᱸ, ᱱᱟᱥᱮᱱᱟᱜ ᱦᱩᱱᱟᱹᱝ ᱡᱩᱫᱤ ᱞᱮ ᱛᱟᱭᱚᱢ ᱠᱚᱜᱼᱟ ᱯᱟᱨᱚᱢᱚᱜ, ᱮᱲᱮ ᱦᱚᱪᱚ ᱠᱚᱜ ᱜᱮᱭᱟᱞᱮ᱾ ᱪᱚᱞᱚ, ᱚᱪᱚᱜ ᱵᱤᱱ ᱡᱤᱞ ᱠᱚ᱾ ᱨᱩᱣᱟᱹᱲ ᱠᱟᱱᱟ ᱠᱚ᱾ ᱱᱚᱣᱟ ᱡᱟᱭᱜᱟ ᱠᱚ ᱮᱲᱮᱭᱮᱱᱟ ᱯᱟᱞᱮ ᱛᱚ, ᱵᱟᱝᱟ, ᱦᱟᱱᱟ ᱯᱟᱥᱴᱟ ᱨᱮ ᱛᱟᱠᱚ, ᱦᱟᱱᱮ ᱦᱟᱱᱟ ᱯᱟᱥᱴᱟ ᱨᱮ ᱛᱟᱠᱚ, ᱟᱠᱚ ᱦᱚᱸᱠᱚ ᱫᱚᱦᱚ ᱦᱚᱴᱚ ᱟᱠᱚ, ᱚᱸᱰᱮ ᱛᱚᱨᱟ ᱵᱮᱜᱽ ᱧᱮᱞᱚᱜ ᱠᱟᱱᱟ᱾ ᱩᱱᱠᱩ ᱦᱚᱲ ᱛᱟᱦᱮᱱᱚᱜ ᱱᱚᱰᱮ ᱠᱷᱟᱹᱞᱤ ᱦᱚᱨᱚᱵᱚᱨᱚ ᱟᱞᱮ ᱧᱮᱞ ᱛᱮᱠᱚ ᱯᱟᱨᱚᱢ ᱠᱟᱫᱟ, ᱟᱞᱮ ᱦᱚᱸ ᱠᱷᱟᱹᱞᱤ ᱦᱚᱨᱚᱵᱚᱨᱚ ᱞᱤᱧ ᱫᱟᱹᱲ ᱯᱟᱨᱚᱢᱮᱱᱟ, ᱡᱟᱦᱟᱸ ᱯᱚᱨᱮ ᱜᱟᱰᱟ ᱨᱮᱱᱟᱜ ᱵᱷᱤᱰᱤᱭᱳ ᱵᱟᱹᱞᱤᱧ ᱠᱚᱨᱟᱣ ᱫᱟᱲᱮᱭᱟᱫᱟ᱾ ᱵᱟᱠᱷᱟᱱ ᱫᱚ ᱯᱟᱨᱚᱢᱚᱜ ᱵᱷᱤᱰᱤᱭᱳ ᱛᱟᱞᱮ ᱚᱠᱟ ᱞᱮᱠᱟ ᱪᱤᱯᱚ ᱪᱚᱯᱚ ᱞᱮ ᱯᱟᱨᱚᱢᱮᱱᱟ, ᱚᱱᱮ ᱦᱚᱨᱚ ᱞᱮᱠᱟ, ᱚᱱᱟ ᱯᱮ ᱧᱮᱞ ᱧᱚᱜ ᱠᱮᱞᱮᱭᱟ ᱫᱚ᱾ ᱟᱫᱚ ᱪᱮᱫ ᱮᱢ ᱪᱤᱠᱟᱹᱭᱟ, ᱡᱟᱭᱜᱟ ᱵᱟᱠᱷᱟᱱ ᱞᱮ ᱮᱲᱮ ᱠᱟᱱᱟ, ᱚᱱᱠᱟᱱ ᱡᱟᱭᱜᱟ ᱵᱟᱹᱱᱩᱜ, ᱱᱚᱣᱟ ᱦᱟᱱᱮ ᱪᱮᱛᱟᱱ ᱥᱮᱫ ᱩᱛᱟᱹᱨ, ᱦᱟᱱᱮ ᱦᱟᱱᱛᱮ ᱩᱛᱟᱹᱨ ᱨᱟᱠᱟᱵ ᱯᱟᱲᱟᱜᱼᱟ, ᱦᱟᱱᱮ ᱦᱟᱱᱛᱮ᱾ ᱟᱨ ᱦᱟᱱᱛᱮ ᱨᱮ ᱠᱷᱟᱱ ᱢᱟ ᱦᱚᱲ ᱦᱚᱸ ᱵᱟᱹᱱᱩᱜ ᱠᱚᱣᱟ, ᱮᱠᱞᱟ ᱨᱮ ᱡᱚᱢ ᱦᱚᱸ ᱵᱮᱥ ᱵᱟᱢ ᱵᱩᱡᱷᱟᱹᱣᱟ ᱮᱠᱞᱟ ᱨᱮᱦᱚᱸ᱾ ᱮᱱᱠᱷᱟᱱ ᱡᱟᱦᱟᱸ ᱯᱚᱨᱮ ᱮᱱᱠᱷᱟᱱ ᱫᱚ ᱟᱫᱚ ᱦᱚᱨᱚᱵᱚᱨᱚ ᱞᱮᱫᱟ, ᱱᱚᱛᱮ ᱫᱚ ᱱᱤᱠᱩᱨᱤ ᱦᱚᱸ ᱢᱮᱱᱟᱜ ᱟᱠᱟᱫ ᱠᱚᱣᱟ ᱡᱚᱴᱟᱣ ᱛᱟᱞᱮ᱾ ᱟᱫᱚ ᱱᱮᱛᱟᱨ ᱛᱟᱞᱮ ᱫᱟᱠᱟ ᱟᱨ ᱩᱛᱩ ᱠᱚᱫᱚ ᱱᱟᱦᱟᱜ ᱱᱚᱜᱼᱚ ᱱᱟ ᱴᱤᱯᱤᱱ ᱞᱮ ᱟᱹᱜᱩ ᱟᱠᱟᱫᱼᱟ, ᱱᱚᱜᱼᱚ ᱱᱟ ᱴᱤᱯᱤᱱ ᱫᱚ ᱱᱟᱦᱟᱜ ᱩᱛᱩ ᱞᱮ ᱟᱹᱜᱩ ᱟᱠᱟᱫᱼᱟ, ᱱᱚᱜᱼᱚ ᱱᱚᱣᱟ ᱫᱚ᱾ ᱱᱚᱜᱼᱚᱭ ᱛᱟᱦᱞᱮ ᱴᱤᱯᱤᱱ ᱨᱮ ᱩᱛᱩ ᱫᱚᱞᱮ ᱟᱹᱜᱩ ᱟᱠᱟᱫᱼᱟ᱾ ᱟᱨ ᱪᱮᱫ ᱮᱢ ᱪᱮᱠᱟ, ᱵᱟᱠᱷᱟᱱ ᱵᱟᱞᱮ ᱥᱟᱦᱚᱵ ᱠᱟᱱᱟ᱾ ᱟᱨ ᱱᱚᱰᱮ ᱦᱮᱡ ᱠᱟᱛᱮ ᱤᱭᱟᱹ, ᱚᱱᱟ ᱠᱚ ᱢᱮᱛᱟᱜᱼᱟ, ᱤᱭᱟᱹ ᱵᱟᱞᱮ, ᱫᱟᱠᱟ ᱦᱚᱸ ᱵᱟᱞᱮ ᱫᱟᱲᱮᱭᱟᱜᱼᱟ ᱦᱮᱡ ᱠᱟᱛᱮ ᱦᱚᱸ᱾ ᱪᱮᱠᱟᱛᱮ ᱩᱱᱟᱹᱜ ᱥᱟᱢᱟᱱ ᱦᱚᱸ, ᱜᱮᱥ ᱫᱚ ᱮᱢᱟᱱ ᱫᱚ ᱟᱹᱜᱩ ᱯᱟᱲᱟᱜᱼᱟ ᱡᱟᱦᱟᱸ ᱯᱚᱨᱮ, ᱮᱱᱠᱷᱟᱱ ᱜᱮᱥ ᱠᱚ ᱮᱢᱟᱱ ᱠᱚ ᱱᱟᱦᱟᱜ ᱟᱹᱜᱩ ᱦᱚᱸ ᱵᱟᱞᱮ ᱫᱟᱲᱮᱭᱟᱜᱼᱟ᱾ ᱡᱚᱛᱚ ᱯᱷᱤᱴᱤᱝ ᱫᱚ ᱦᱟᱸᱰᱮ ᱱᱟᱰᱮ ᱚᱪᱚᱜ ᱞᱮᱠᱚ ᱢᱮᱥᱮᱭᱟ ᱟᱢ ᱢᱟ, ᱠᱟᱹᱴᱤᱡ ᱦᱚᱲ ᱫᱚ᱾ ᱡᱚᱛᱚ ᱚᱪᱚᱜ ᱠᱚᱢ ᱥᱮ, ᱡᱚᱛᱚ ᱠᱚ ᱤᱭᱟᱹᱭᱟ ᱟᱢ᱾ ᱯᱩᱱᱭᱟᱹ ᱴᱤᱯᱤ, ᱯᱩᱱᱭᱟᱹ ᱴᱤᱯᱤ ᱨᱮᱜᱮ ᱠᱚ ᱤᱭᱟᱹᱭᱟ᱾ ᱚᱱᱟ ᱫᱚ ᱠᱟᱹᱴᱤᱡ ᱠᱷᱚᱴᱟ ᱞᱮ ᱟᱹᱜᱩ ᱧᱚᱜ ᱟᱠᱟᱫᱼᱟ᱾ ᱯᱩᱱᱭᱟᱹ ᱢᱚᱪᱟ, ᱟᱨ ᱛᱤᱱᱟᱹᱜ ᱰᱷᱮᱨᱮᱢ ᱟᱹᱜᱩᱭᱟ? ହଁ ବା, ଟିକେ ଦେଖେଇ ଦେ। ବଣ ଭୋଜି ପାର୍ଟି କହିଦେ ଟିକେ। ଆଜି ଆମେ ବଣ ଭୋଜି ପାର୍ଟି କରୁଛୁ। ସମସ୍ତେ ଆସ, ମିଶିକି ଖାଇବା କହିଦେ। ସମସ୍ତେ ଆସ, ମିଶିକି ଖାଇବା। ହଁ। ᱱᱚᱜᱼᱚᱭ ᱛᱟᱞᱮ ᱟᱞᱮ ᱢᱟ ᱟᱹᱰᱤ ᱰᱷᱮᱨ ᱰᱷᱮᱨ ᱡᱚᱢ ᱦᱚᱲ ᱜᱮ ᱫᱚ᱾ ᱮᱱᱠᱷᱟᱱ ᱱᱟᱦᱟᱜ ᱞᱮ